ᱡᱚᱦᱟᱨ ᱜᱮ᱾ SWS ᱨᱮ ᱥᱟᱱᱟᱢ ᱠᱚ ᱥᱟᱹᱜᱩᱱ ᱫᱟᱨᱟᱢ ᱛᱟᱦᱮᱸᱭᱮᱱᱟ᱾ ᱛᱚ ᱛᱮᱦᱮᱧᱟᱜ ᱮᱯᱤᱥᱳᱰ ᱨᱮ ᱟᱵᱚ ᱥᱟᱢᱟᱝ ᱨᱮ ᱯᱟᱨᱯᱷᱚᱨᱢᱟᱭ ᱥᱟᱜᱚᱨ ᱦᱟᱸᱥᱫᱟ ᱵᱚᱭᱦᱟ᱾ ᱛᱚ ᱫᱮᱞᱟᱝ ᱩᱱᱤᱭᱟᱜ ᱯᱟᱨᱯᱷᱚᱨᱢ ᱵᱚᱱ ᱧᱮᱞᱟ, ᱮᱛᱚᱦᱚᱵ ᱞᱮᱜᱮ ᱵᱚᱱ᱾ ᱡᱚᱦᱟᱨ ᱜᱮ᱾ ᱡᱚᱦᱟᱨ ᱜᱮ᱾ ᱪᱮᱫ ᱞᱮᱠᱟ ᱢᱮᱱᱟᱢ ᱛᱟᱞᱟᱝᱟ, ᱞᱟᱹᱭ ᱢᱮ? ᱵᱮᱥ ᱜᱮ᱾ ᱵᱮᱥ ᱜᱮ᱾ ᱟᱪᱪᱷᱟ, ᱠᱟᱹᱴᱤᱡ ᱛᱟᱞᱟᱝ ᱦᱩᱰᱤᱧ ᱢᱟᱪᱷᱟᱛᱮ ᱟᱢᱟᱜ ᱤᱱᱴᱨᱳ, ᱢᱟᱱᱮ ᱪᱮᱫ ᱞᱮᱠᱟ, ᱚᱠᱟᱨᱮᱢ ᱛᱟᱦᱮᱱ ᱜᱮᱭᱟ, ᱪᱮᱫ ᱠᱚᱢ ᱪᱤᱠᱟᱹᱭ ᱜᱮᱭᱟ, ᱱᱟᱥᱮᱱᱟᱜ ᱞᱟᱹᱭ ᱛᱟᱵᱚᱱ ᱢᱮ᱾ ᱤᱧᱟᱹᱜ ᱧᱩᱛᱩᱢ ᱫᱚ ᱮᱱᱠᱷᱟᱱ ᱢᱟ ᱥᱟᱜᱮᱱ ᱦᱟᱸᱥᱫᱟ, ᱦᱮᱸ ᱥᱮ᱾ ᱤᱧ ᱫᱚ ᱡᱟᱢᱥᱮᱫᱽᱯᱩᱨ ᱨᱤᱧ ᱛᱟᱦᱮᱱᱟ᱾ 21 ᱥᱟᱞ ᱨᱤᱱᱤᱡ ᱠᱟᱹᱱᱟᱹᱧ ᱟᱨ ᱱᱤᱛᱚᱜ ᱫᱚ ᱜᱨᱮᱡᱩᱭᱮᱥᱚᱱ ᱨᱮᱱᱟᱜ ᱯᱟᱲᱦᱟᱣ ᱤᱧ ᱠᱚᱨᱟᱣᱮᱫᱼᱟ᱾ ᱪᱮᱫ ᱞᱟᱥᱴ ᱤᱭᱟᱨ ᱠᱚ ᱥᱮ ᱯᱩᱭᱞᱩ ᱥᱮᱨᱢᱟ ᱠᱟᱱᱟ? ᱮᱛᱚᱦᱚᱵ? ᱞᱟᱥᱴ ᱤᱭᱟᱨ ᱠᱟᱱ ᱜᱮᱭᱟ, ᱠᱳᱵᱷᱤᱰ-19 ᱠᱷᱟᱹᱛᱤᱨ ᱠᱟᱹᱴᱤᱡ ᱤᱭᱟᱹ ᱠᱟᱱᱟ, ᱨᱩᱠᱟᱹᱣ ᱠᱟᱱᱟ᱾ ᱟᱪᱪᱷᱟ, ᱟᱪᱪᱷᱟ, ᱟᱪᱪᱷᱟ᱾ ᱛᱚ ᱟᱹᱰᱤ ᱱᱟᱯᱟᱭ᱾ ᱟᱨ ᱟᱢᱟᱜ ᱡᱟᱦᱟᱸ ᱵᱷᱤᱰᱤᱭᱳᱧ ᱧᱮᱞ ᱞᱮᱜᱼᱟ, ᱚᱱᱟ ᱵᱷᱤᱰᱤᱭᱳ ᱨᱮ ᱜᱤᱴᱟᱨ ᱟᱛᱮᱢ ᱥᱮᱨᱮᱧ ᱟᱠᱟᱫᱼᱟ᱾ ᱟᱫᱚ ᱜᱤᱴᱟᱨ ᱫᱚᱢ ᱪᱮᱫᱚᱜ ᱠᱟᱱ ᱜᱮᱭᱟ? ᱦᱚᱸ᱾ ᱟᱪᱪᱷᱟ, ᱛᱚ ᱟᱨ ᱚᱱᱟ ᱥᱟᱶᱛᱮ ᱢᱤᱫᱴᱟᱝ ᱠᱟᱛᱷᱟᱧ ᱞᱟᱹᱭ ᱫᱚᱦᱚ ᱟᱢᱟ ᱡᱮ ᱟᱢᱟᱜ ᱡᱟᱦᱟᱸ ᱠᱷᱟᱹᱛᱤᱨ ᱥᱤᱞᱮᱠᱥᱚᱱ ᱦᱩᱭᱱᱟ, ᱟᱢᱟᱜ ᱜᱚᱞᱟ ᱠᱟᱹᱴᱤᱡ ᱵᱷᱮᱜᱟᱨᱤᱧ ᱵᱩᱡᱷᱟᱹᱣ ᱠᱮᱜᱼᱟ, ᱱᱟᱥᱮ ᱰᱤᱯᱷᱟᱨᱮᱱᱥ ᱥᱴᱨᱟᱠᱪᱟᱨ ᱢᱮᱱᱟᱜᱼᱟ᱾ ᱟᱫᱚ ᱦᱩᱭ ᱫᱟᱲᱮᱭᱟᱜᱼᱟ ᱚᱱᱟᱨᱮ ᱯᱨᱮᱠᱴᱤᱥ ᱨᱮᱱᱟᱜ ᱠᱷᱩᱵ ᱞᱟᱹᱠᱛᱤ ᱢᱮᱱᱟᱜᱼᱟ, ᱛᱚᱵᱮ ᱟᱲᱟᱝ ᱥᱯᱮᱥᱟᱞᱤ ᱤᱭᱩᱱᱤᱠ ᱛᱟᱢᱟ, ᱚᱱᱟ ᱪᱮᱛᱟᱱ ᱨᱮ ᱫᱷᱮᱭᱟᱱ ᱛᱟᱦᱮᱱ ᱢᱟ᱾ ᱟᱨ ᱚᱱᱟ ᱟᱲᱟᱝ ᱛᱤᱱᱟᱹᱜ ᱮᱢ ᱜᱟᱥᱟᱣ ᱢᱟᱡᱟᱣ, ᱩᱱᱟᱹᱜ ᱱᱟᱯᱟᱭᱚᱜᱼᱟ᱾ ᱛᱚ ᱴᱷᱤᱠ ᱜᱮᱭᱟ, ᱨᱮᱰᱤ ᱜᱮᱭᱟᱢ ᱦᱟᱸᱜ? ᱦᱚᱸ᱾ ᱟᱪᱪᱷᱟ, ᱴᱷᱤᱠ, ᱪᱚᱞᱚ ᱛᱟᱦᱞᱮ ᱮᱦᱚᱵ ᱞᱮᱜᱮ ᱞᱟᱝ᱾ ᱴᱷᱤᱠ ᱜᱮᱭᱟ᱾ ᱪᱮᱫᱟᱜ ᱤᱧ ᱧᱮᱞ ᱢᱮ ᱠᱩᱠᱢᱩ ᱛᱮ ᱢᱮᱱᱟᱢᱟ ᱥᱮ ᱵᱟᱝ ᱤᱧᱟᱹᱜ ᱡᱤᱭᱚᱱ ᱨᱮ, ᱨᱤᱯᱤᱫ ᱨᱮᱦᱚᱸ ᱡᱟᱹᱯᱤᱫ ᱨᱮᱦᱚᱸ, ᱫᱩᱲᱩᱵ ᱨᱮᱦᱚᱸ ᱛᱤᱸᱜᱩᱱ ᱨᱮᱦᱚᱸ ᱧᱮᱞ ᱢᱤᱭᱟᱹᱧᱟ᱾ ᱠᱷᱟᱹᱞᱤ ᱟᱢ, ᱠᱷᱟᱹᱞᱤ ᱟᱢ, ᱠᱷᱟᱹᱞᱤ ᱟᱢ, ᱠᱷᱟᱹᱞᱤ ᱟᱢ᱾ ᱵᱟᱝ ᱫᱚ ᱠᱷᱟᱹᱞᱤ ᱛᱮ ᱪᱚᱝ ᱫᱤᱱᱟᱹᱢ ᱜᱮ᱾ ᱠᱩᱠᱢᱩ ᱜᱮ ᱵᱟᱝ ᱫᱚ ᱥᱤᱧ ᱧᱤᱫᱟᱹ ᱮᱢ ᱞᱟᱹᱭ ᱠᱟᱱᱟ᱾ ᱳ ᱢᱩᱫᱟᱹᱨ ᱱᱩᱱᱟᱹᱝ ᱪᱚᱨᱚᱠ ᱛᱟᱢᱟ, ᱜᱚᱲᱦᱚᱱ ᱱᱩᱱᱟᱹᱝ ᱱᱟᱯᱟᱭ ᱛᱟᱢᱟ᱾ ᱢᱚᱱᱮ ᱛᱤᱧᱮ ᱢᱮᱱᱟ, ᱵᱚᱸᱜᱟ ᱠᱩᱲᱤ ᱠᱷᱚᱱ ᱦᱚᱸ ᱥᱚᱨᱮᱥ ᱜᱮᱭᱟ ᱪᱮᱫᱟᱜ ᱤᱧ? ᱧᱮᱞ ᱢᱮ ᱠᱩᱠᱢᱩ ᱛᱮ ᱢᱮᱱᱟᱢᱟ ᱥᱮ ᱵᱟᱝ ᱤᱧᱟᱹᱜ ᱡᱤᱭᱚᱱ ᱨᱮ, ᱨᱤᱯᱤᱫ ᱨᱮᱦᱚᱸ, ᱡᱟᱹᱯᱤᱫ ᱨᱮᱦᱚᱸ, ᱫᱩᱲᱩᱵ ᱨᱮᱦᱚᱸ, ᱛᱤᱸᱜᱩᱱ ᱨᱮᱦᱚᱸ ᱧᱮᱞ ᱢᱤᱭᱟᱹᱧ ᱠᱷᱟᱹᱞᱤ ᱟᱢ, ᱠᱷᱟᱹᱞᱤ ᱟᱢ, ᱠᱷᱟᱹᱞᱤ ᱟᱢ, ᱠᱷᱟᱹᱞᱤ ᱟᱢ᱾ ᱣᱟᱣ, ᱟᱹᱰᱤ ᱱᱟᱯᱟᱭ, ᱟᱹᱰᱤ ᱵᱮᱥ᱾ ᱪᱮᱫ ᱤᱧ ᱢᱮᱱᱟ, ᱢᱟᱲᱟᱝ ᱚᱠᱟ ᱵᱷᱤᱰᱤᱭᱳᱢ ᱟᱲᱟᱜ ᱟᱠᱟᱫ, ᱚᱱᱟ ᱠᱷᱚᱱᱟᱜ ᱟᱹᱰᱤᱢ ᱤᱢᱯᱨᱩᱵᱷᱢᱮᱱᱴ ᱟᱠᱟᱫᱼᱟ, ᱟᱹᱰᱤ ᱵᱮᱥ ᱵᱩᱡᱷᱟᱹᱣ ᱮᱱᱟ᱾ ᱥᱠᱮᱞ ᱢᱮᱱᱞᱤ, ᱡᱟᱦᱟᱸ ᱢᱮᱱ ᱥᱠᱮᱞ ᱟᱹᱰᱤ ᱴᱷᱤᱠᱮᱢ ᱥᱟᱵ ᱫᱚᱦᱚ ᱟᱠᱟᱫᱼᱟ᱾ ᱟᱨ ᱥᱮᱠᱮᱱᱰ ᱤᱧ ᱞᱟᱹᱭᱟ, ᱱᱚᱣᱟ ᱥᱮᱨᱮᱧ ᱨᱮ ᱡᱟᱦᱟᱸ ᱡᱟᱦᱟᱸ ᱤᱧ ᱦᱟᱨᱠᱟᱛ ᱤᱧ ᱮᱢ ᱞᱮᱜᱼᱟ, ᱟᱢ ᱚᱱᱟ ᱠᱚ ᱮᱴᱟᱜ ᱞᱮᱠᱟᱛᱮ ᱮᱢ ᱨᱮᱱᱟᱜ ᱮᱢ ᱪᱮᱥᱴᱟ ᱟᱠᱟᱫᱼᱟ᱾ ᱱᱚᱣᱟ ᱢᱤᱫᱴᱟᱝ ᱟᱹᱰᱤ ᱵᱷᱟᱹᱜᱤ ᱡᱤᱱᱤᱥ, ᱴᱷᱤᱠ ᱜᱮᱭᱟ? ᱛᱚ ᱮᱴᱟᱜ ᱞᱮᱠᱟᱛᱮ ᱮᱢ ᱨᱮᱱᱟᱜ ᱮᱢ ᱪᱮᱥᱴᱟ ᱟᱠᱟᱫᱼᱟ, ᱟᱨ ᱚᱱᱟ ᱠᱚ ᱢᱟᱱᱮ ᱟᱹᱰᱤ ᱵᱮᱥ ᱵᱩᱡᱷᱟᱹᱜ ᱠᱟᱱᱟ᱾ ᱢᱟᱱᱮ ᱦᱟᱱᱟ ᱥᱮᱨᱮᱧ ᱟᱸᱡᱚᱢ ᱛᱟᱭᱚᱢ ᱡᱩᱫᱤ ᱱᱚᱣᱟ ᱯᱟᱨᱯᱷᱚᱨᱢ ᱨᱮᱱᱟᱜ ᱡᱟᱦᱟᱸ ᱡᱟᱦᱟᱸ ᱠᱚ ᱦᱟᱨᱠᱟᱛᱮᱢ ᱮᱢ ᱟᱠᱟᱫᱼᱟ, ᱚᱱᱟ ᱠᱚ ᱟᱹᱰᱤ ᱯᱟᱨᱯᱷᱮᱠᱴ ᱴᱷᱤᱠ ᱜᱮ ᱵᱩᱡᱷᱟᱹᱜ ᱠᱟᱱᱟ, ᱴᱷᱤᱠ ᱜᱮᱭᱟ? ᱱᱚᱣᱟ ᱟᱹᱰᱤ ᱵᱮᱥ ᱡᱤᱱᱤᱥ, ᱱᱚᱣᱟ ᱢᱤᱫᱴᱟᱝ ᱯᱞᱟᱥ ᱯᱚᱭᱮᱱᱴ ᱠᱟᱱᱟ᱾ ᱡᱟᱦᱟᱱ ᱡᱤᱱᱤᱥ ᱜᱮ ᱢᱤᱫ ᱞᱮᱠᱟᱛᱮ ᱢᱮᱱᱟᱜᱼᱟ, ᱚᱱᱟ ᱨᱮᱭᱟᱜ ᱱᱚᱡᱚᱨᱤᱭᱟ ᱪᱮᱧᱡᱽ ᱦᱩᱭᱩᱜᱼᱟ, ᱢᱟᱱᱮ ᱚᱱᱟ ᱥᱮᱨᱮᱧᱴᱟᱜ ᱮᱴᱟᱜ ᱞᱮᱠᱟᱛᱮ ᱪᱮᱫ ᱯᱟᱨᱯᱷᱚᱨᱢ ᱜᱟᱱᱚᱜᱼᱟ, ᱱᱚᱜᱼᱚ ᱱᱚᱣᱟ ᱢᱤᱫᱴᱟᱝ ᱟᱢ ᱴᱷᱮᱱ ᱤᱭᱩᱱᱤᱠ ᱡᱤᱱᱤᱥ ᱢᱮᱱᱟᱜᱼᱟ, ᱥᱟᱵ ᱫᱚᱦᱚᱭ ᱢᱮ ᱟᱨ ᱚᱱᱟ ᱯᱟᱨᱯᱷᱮᱠᱴ ᱡᱤᱱᱤᱥᱴᱟ ᱯᱟᱨᱯᱷᱚᱨᱢᱮᱱᱥ ᱨᱮᱱᱟᱜ ᱪᱮᱥᱴᱟᱭ ᱢᱮ᱾ ᱛᱚ ᱟᱹᱰᱤ ᱵᱮᱥ᱾ ᱱᱚᱜᱼᱚᱭ ᱡᱟᱦᱟᱸ ᱟᱵᱚ ᱱᱤᱛᱚᱜ ᱵᱚᱱ ᱱᱚᱣᱟ ᱵᱚᱱ ᱠᱚᱨᱟᱣ, ᱢᱟᱱᱮ ᱵᱚᱱ ᱡᱟᱦᱟᱸᱭ 10 ᱡᱚᱱ ᱢᱮᱱᱟᱜ ᱯᱮᱭᱟ, ᱛᱚ ᱱᱚᱣᱟ ᱡᱷᱚᱛᱚ ᱦᱚᱲᱟᱜ 10 ᱡᱚᱱᱟᱜ ᱠᱚᱢᱯᱞᱤᱴ ᱠᱟᱛᱮ ᱛᱟᱭᱚᱢ ᱛᱮ ᱡᱷᱚᱛᱚ ᱦᱚᱲᱟᱜ ᱵᱟᱝ ᱯᱩᱨᱟᱹᱣ ᱵᱷᱳᱨ ᱵᱟᱝ ᱛᱩᱞᱟᱹ ᱡᱚᱠᱷᱟ ᱜᱟᱱᱚᱜᱼᱟ᱾ ᱟᱨ ᱚᱱᱟ ᱦᱚᱸᱧ ᱞᱟᱹᱭ ᱠᱟᱜᱼᱟ, ᱛᱩᱞᱟᱹ ᱡᱚᱠᱷᱟ ᱨᱮ ᱦᱩᱭ ᱫᱟᱲᱮᱭᱟᱜᱼᱟ ᱥᱤᱞᱮᱠᱥᱚᱱ ᱦᱩᱭᱱᱟ ᱵᱟᱝ ᱦᱩᱭᱱᱟ, ᱚᱱᱟ ᱫᱚ ᱢᱮᱡᱚᱨ ᱢᱮᱱ ᱵᱮᱯᱟᱨ ᱵᱟᱝ ᱠᱟᱱᱟ᱾ ᱠᱟᱨᱚᱱ ᱦᱩᱭᱩᱜ ᱠᱟᱱᱟ, ᱛᱮᱦᱮᱧ ᱵᱟᱝ ᱜᱟᱯᱟ ᱨᱮᱦᱚᱸ ᱡᱩᱫᱤ ᱪᱷᱩᱴᱟᱹᱣ ᱛᱟᱦᱮᱱᱟ, ᱥᱟᱠᱥᱮᱥ ᱫᱚ ᱦᱤᱡᱩᱜᱼᱟ ᱱᱟᱦᱟᱜ᱾ ᱛᱚᱵᱮ ᱳᱵᱷᱟᱨᱚᱞ ᱯᱟᱨᱯᱷᱚᱨᱢᱮᱱᱥ ᱟᱹᱰᱤ ᱱᱟᱯᱟᱭᱮᱢ ᱯᱟᱨᱯᱷᱚᱨᱢ ᱟᱠᱟᱫᱼᱟ᱾ ᱪᱮᱫ ᱥᱮᱨᱮᱧ ᱦᱚᱸᱢ ᱯᱨᱮᱠᱴᱤᱥ ᱜᱮᱭᱟ ᱥᱮ ᱥᱩᱫᱷᱩ ᱜᱤᱴᱟᱨ ᱜᱮᱢ ᱯᱨᱮᱠᱴᱤᱥ ᱜᱮᱭᱟ? ᱠᱟᱹᱴᱤᱡ ᱵᱟᱰᱟᱭ ᱥᱟᱱᱟᱧ ᱠᱟᱱᱟ᱾ ᱥᱮᱨᱮᱧ ᱯᱨᱮᱠᱴᱤᱥ ᱜᱮᱭᱟ᱾ ᱯᱨᱮᱠᱴᱤᱥ ᱜᱮᱭᱟ ᱵᱟᱝ? ᱚᱱᱟ ᱛᱮᱜᱮ ᱥᱠᱮᱞ ᱴᱟᱜ ᱟᱹᱰᱤ ᱛᱚᱞ ᱪᱟᱞᱟᱜ ᱠᱟᱱᱟ᱾ ᱛᱚ ᱴᱷᱤᱠ ᱜᱮᱭᱟ, ᱟᱹᱰᱤ ᱱᱟᱯᱟᱭ᱾ ᱡᱟᱦᱟᱱᱟᱜ ᱠᱚ ᱡᱩᱫᱤ ᱟᱢ ᱞᱟᱹᱭ ᱥᱟᱱᱟᱢ ᱠᱟᱱᱟ, ᱞᱟᱹᱭ ᱫᱟᱲᱮᱭᱟᱜ ᱟᱢ᱾ ᱤᱧ ᱜᱮ ᱞᱟᱹᱭ ᱥᱟᱱᱟᱧ ᱠᱟᱱᱟ ᱥᱟᱨ, ᱠᱤ ᱟᱹᱵᱤᱱ ᱟᱹᱰᱤ ᱵᱮᱥ ᱵᱤᱱ ᱠᱟᱹᱢᱤᱭᱮᱫᱼᱟ ᱟᱞᱮ ᱞᱮᱠᱟᱱ ᱠᱚ ᱢᱟᱱᱮ ᱤᱭᱟᱹ ᱞᱟᱹᱜᱤᱫ, ᱢᱳᱴᱤᱵᱷᱮᱴ ᱞᱟᱹᱜᱤᱫ, ᱚᱱᱟ ᱞᱟᱹᱜᱤᱫ ᱟᱹᱰᱤ ᱫᱷᱚᱱᱱᱚᱵᱟᱫ ᱮᱢ ᱥᱟᱱᱟᱧ ᱠᱟᱱᱟ ᱟᱹᱵᱤᱱ ᱜᱮ, ᱟᱹᱵᱤᱱ ᱟᱹᱰᱤ ᱜᱮ ᱫᱷᱚᱱᱱᱚᱵᱟᱫ ᱟᱹᱵᱤᱱᱟᱜ᱾ ᱟᱹᱰᱤ ᱟᱹᱰᱤ ᱥᱟᱨᱦᱟᱣ, ᱱᱟᱯᱟᱭ ᱠᱟᱛᱷᱟ ᱜᱮ᱾ ᱚᱱᱟ ᱫᱚ ᱠᱟᱱ ᱜᱮᱭᱟ, 3 ᱥᱟᱞ, 4 ᱥᱟᱞ ᱢᱟᱲᱟᱝ ᱠᱷᱚᱱᱟᱜ ᱱᱚᱣᱟ ᱯᱨᱳᱜᱨᱟᱢ ᱫᱚ ᱯᱞᱟᱱᱤᱝ ᱛᱟᱦᱮᱸ ᱠᱟᱱᱟ᱾ ᱟᱨ ᱱᱤᱝᱠᱟᱹ ᱫᱚ ᱵᱟᱝᱟ, ᱮᱛᱚᱦᱚᱵ ᱨᱮᱱᱟᱜ ᱯᱞᱟᱱ ᱛᱟᱦᱮᱸ ᱠᱟᱱᱟ ᱥᱮᱬᱟ ᱞᱮᱵᱮᱞ ᱨᱮ ᱠᱟᱹᱢᱤ ᱨᱮᱭᱟᱜ᱾ ᱥᱮᱬᱟ ᱞᱮᱵᱮᱞ ᱨᱮ, ᱢᱟᱱᱮ ᱡᱟᱦᱟᱸᱭ ᱠᱳᱢᱯᱟᱱᱤ ᱠᱚ ᱵᱟᱝᱠᱷᱟᱱ ᱡᱟᱦᱟᱸᱭ ᱜᱮ ᱥᱮᱬᱟ ᱥᱯᱚᱱᱥᱟᱨ ᱠᱚ ᱴᱟᱠᱟ ᱠᱚ ᱮᱢ ᱞᱮᱠᱷᱟᱱ, ᱡᱟᱦᱟᱸ ᱞᱮᱠᱟ ᱟᱵᱚ ᱵᱚᱱ ᱧᱮᱞᱟ ᱵᱚᱞᱤᱣᱩᱰ ᱠᱚᱨᱮ ᱠᱚ ᱠᱚᱨᱟᱣᱮᱫᱼᱟ, ᱛᱚ ᱩᱱᱟᱹᱜ ᱵᱟᱝ ᱨᱮᱦᱚᱸ ᱢᱚᱴᱟᱢᱩᱴᱤ ᱵᱮᱥ ᱧᱚᱜ ᱜᱮ ᱢᱤᱫᱴᱟᱝ ᱡᱟᱭᱜᱟ ᱨᱮ ᱰᱮᱠᱳᱨᱮᱥᱚᱱ ᱠᱟᱛᱮ, ᱠᱮᱢᱮᱨᱟ ᱠᱚ, ᱯᱮᱱᱤᱝ ᱴᱮᱱᱤᱝ ᱡᱚᱛᱚ ᱛᱟᱦᱮᱱᱟ, ᱡᱟᱦᱟᱸ ᱛᱤᱱᱟᱹᱜ ᱡᱚᱛᱚ ᱠᱚᱱᱴᱮᱥᱴᱮᱱᱴ ᱠᱚ ᱛᱟᱦᱮᱱᱟ ᱢᱤᱫ ᱥᱟᱶᱛᱮ, ᱛᱟᱨᱯᱚᱨᱮ ᱜᱮᱥᱴ ᱠᱚᱵᱚᱱ ᱦᱚᱦᱚ ᱠᱚᱣᱟ, ᱱᱚᱝᱠᱟ ᱪᱮᱛᱟᱱ ᱛᱮ ᱯᱨᱳᱜᱨᱟᱢ ᱨᱮᱱᱟᱜ ᱩᱭᱦᱟᱹᱨ ᱛᱟᱦᱮᱸ ᱠᱟᱱ ᱜᱮᱭᱟ᱾ ᱟᱫᱚ ᱚᱱᱮ ᱠᱳᱵᱷᱤᱰ ᱜᱮ ᱯᱨᱚᱵᱞᱮᱢ ᱟᱠᱟᱫᱼᱟ, 2 ᱵᱚᱪᱷᱚᱨ ᱠᱳᱵᱷᱤᱰ ᱠᱷᱟᱹᱛᱤᱨ ᱛᱮ ᱯᱮᱱᱰᱤᱝ ᱮᱱᱟ᱾ ᱟᱫᱚᱧ ᱪᱤᱱᱛᱟᱹᱭᱟ, ᱡᱟᱦᱟᱱ ᱡᱤᱱᱤᱥ ᱜᱮ ᱯᱮᱱᱰᱤᱝ ᱛᱟᱦᱮᱸ ᱞᱮᱱᱠᱷᱟᱱ ᱟᱹᱰᱤ ᱫᱤᱱ ᱯᱮᱱᱰᱤᱝᱚᱜᱼᱟ᱾ ᱚᱱᱟᱛᱤᱧ ᱩᱭᱦᱟᱹᱨ ᱠᱮᱜᱼᱟ, ᱵᱟᱝᱟ, ᱚᱱᱟ ᱵᱷᱟᱹᱜᱤ ᱠᱚᱨᱟᱣ ᱛᱤᱥ ᱪᱚᱝ ᱥᱮᱴᱮᱨᱚᱜ, ᱡᱟᱦᱟᱸ ᱞᱮᱠᱟ ᱠᱟᱛᱮ ᱠᱚᱢ ᱥᱮ ᱠᱚᱢ ᱱᱚᱣᱟ ᱞᱚᱠᱰᱟᱣᱩᱱ ᱨᱮᱦᱚᱸ ᱮᱦᱚᱵ ᱫᱚᱨᱠᱟᱨ᱾ ᱛᱚ ᱚᱱᱟ ᱩᱭᱦᱟᱹᱨ ᱛᱮᱜᱮ ᱱᱟᱜ ᱵᱚᱱ ᱮᱦᱚᱵ ᱟᱠᱟᱫᱼᱟ᱾ ᱟᱫᱚ ᱧᱮᱞ ᱞᱮᱱ ᱜᱮ ᱛᱤᱱᱟᱹᱜ ᱪᱮᱫ ᱞᱮᱠᱟ ᱞᱟᱦᱟᱜᱼᱟ, ᱛᱤᱱᱟᱹᱜ ᱵᱷᱟᱹᱜᱤ ᱤᱫᱤᱜᱼᱟ᱾ ᱴᱷᱤᱠ ᱜᱮᱭᱟ, ᱤᱧ ᱦᱚᱸ ᱟᱹᱰᱤ ᱵᱮᱥᱤᱧ ᱵᱩᱡᱷᱟᱹᱣ ᱠᱮᱜᱼᱟ᱾ ᱡᱟᱦᱟᱸ ᱤᱧ ᱠᱷᱚᱡᱚᱜ ᱠᱟᱹᱱᱟᱹᱧ ᱡᱮ ᱟᱵᱚ ᱥᱟᱱᱛᱟᱲ ᱵᱷᱤᱛᱤᱨ ᱨᱮᱦᱚᱸ ᱡᱟᱦᱟᱸᱭ ᱱᱚᱝᱠᱟ ᱜᱤᱫᱽᱨᱟᱹ ᱢᱮᱱᱟᱜ ᱠᱚᱣᱟ, ᱡᱟᱦᱟᱸᱭ ᱫᱚ ᱴᱮᱞᱮᱱᱴ ᱢᱮᱱᱟᱜ ᱛᱟᱠᱚᱣᱟ ᱥᱮ ᱵᱟᱝ ᱪᱷᱩᱴᱟᱹᱣ ᱨᱮ ᱢᱮᱱᱟᱜ ᱠᱚᱣᱟ, ᱟᱨ ᱚᱱᱠᱟᱱᱟᱜ ᱥᱠᱳᱯ ᱵᱟᱝ ᱧᱟᱢ ᱠᱷᱟᱹᱛᱤᱨ ᱛᱮ ᱦᱚᱭᱛᱳ ᱱᱚᱡᱚᱨ ᱨᱮ ᱵᱟᱠᱚ ᱦᱤᱡᱩᱜ ᱠᱟᱱᱟ᱾ ᱚᱱᱟ ᱠᱷᱟᱹᱛᱤᱨ ᱛᱮ ᱱᱚᱣᱟ ᱵᱚᱱ ᱠᱟᱹᱢᱤᱭᱟ, ᱟᱨ ᱠᱟᱹᱢᱤ ᱛᱟᱞᱟᱛᱮ ᱪᱤᱠᱟᱹᱜᱼᱟ, ᱟᱵᱚᱣᱟᱜ ᱦᱚᱸ ᱢᱤᱭᱩᱡᱤᱠ ᱤᱱᱰᱟᱥᱴᱨᱤ ᱨᱮ ᱟᱨᱦᱚᱸ ᱵᱷᱮᱨᱤᱭᱮᱥᱚᱱ ᱦᱤᱡᱩᱜᱼᱟ, ᱟᱞᱟᱜᱽ ᱟᱞᱟᱜᱽ ᱰᱤᱯᱷᱟᱨᱮᱱᱥ ᱨᱮᱱᱟᱜ ᱯᱨᱚᱰᱟᱠᱥᱚᱱ ᱧᱮᱞᱚᱜᱼᱟ᱾ ᱥᱟᱶᱛᱮ ᱮᱴᱟᱜ ᱠᱚ ᱥᱟᱞᱟᱜ ᱦᱚᱸᱵᱚᱱ ᱠᱚᱢᱯᱤᱴ ᱫᱟᱲᱮᱭᱟᱜᱼᱟ, ᱢᱟᱱᱮ ᱮᱴᱟᱜ ᱠᱚ ᱠᱚᱨᱮ ᱞᱮᱠᱟᱜᱮ ᱟᱵᱚ ᱦᱚᱸ ᱟᱹᱰᱤ ᱨᱚᱠᱚᱢ ᱥᱤᱝᱜᱟᱨ ᱠᱚ, ᱢᱤᱭᱩᱡᱤᱥᱤᱭᱟᱱ ᱠᱚ ᱡᱚᱛᱚ ᱠᱚ ᱛᱟᱦᱮᱱᱟ, ᱴᱷᱤᱠ ᱜᱮᱭᱟ᱾ ᱛᱚ ᱴᱷᱤᱠ ᱜᱮᱭᱟ, ᱟᱹᱰᱤ ᱱᱟᱯᱟᱭ, ᱟᱢ ᱥᱟᱞᱟᱜ ᱜᱟᱞᱢᱟᱨᱟᱣ ᱠᱟᱛᱮ ᱟᱹᱰᱤ ᱵᱮᱥᱤᱧ ᱵᱩᱡᱷᱟᱹᱣ ᱠᱮᱜᱼᱟ᱾ ᱛᱚ ᱱᱚᱝᱠᱟ ᱜᱮ ᱪᱷᱩᱴᱟᱹᱣ ᱨᱮ ᱛᱟᱦᱮᱱ ᱢᱮ, ᱟᱨ ᱱᱮᱠᱥᱴ ᱴᱟᱭᱤᱢ ᱟᱨᱦᱚᱸ ᱱᱚᱝᱠᱟ ᱜᱮ ᱧᱟᱯᱟᱢ ᱦᱩᱭᱩᱜᱼᱟ᱾ ᱡᱚᱦᱟᱨ ᱥᱟᱱᱟᱢ ᱠᱚᱜᱮ, ᱚᱱᱟ ᱥᱟᱶᱛᱮ ᱥᱟᱱᱟᱢ ᱠᱚᱜᱮ ᱡᱚᱦᱟᱨ᱾